ᱢᱤᱫᱴᱮᱱ ᱵᱤᱠᱞᱟᱝ ᱠᱚᱲᱟ ᱫᱚ ᱟᱡ ᱜᱚᱜᱚ ᱥᱚᱸᱜᱮ ᱛᱮ ᱛᱟᱦᱮᱱᱚᱜ ᱠᱟᱱ ᱛᱟᱦᱮᱸ ᱠᱟᱱᱟ᱾ ᱵᱤᱠᱞᱟᱝ ᱟᱠᱟᱱ ᱤᱭᱟᱹᱛᱮ ᱟᱡ ᱢᱚᱛᱚ ᱜᱮᱭᱟᱭ ᱢᱮᱱᱛᱮ ᱟᱴᱠᱟᱨᱮᱫ ᱠᱟᱱ ᱛᱟᱦᱮᱸ ᱠᱟᱱᱟ᱾ ᱢᱤᱫ ᱫᱤᱱ ᱟᱡ ᱜᱚᱜᱚ ᱥᱚᱸᱜᱮ ᱛᱮ ᱵᱟᱥ ᱜᱟᱹᱰᱤ ᱛᱮ ᱪᱟᱞᱟᱜ ᱠᱟᱱ ᱚᱠᱛᱮ ᱨᱮ ᱩᱱᱤ ᱫᱚ ᱞᱮᱰᱤᱡᱽ ᱥᱤᱴ, ᱢᱮᱛᱟᱜ ᱢᱮ ᱟᱭᱳ ᱦᱚᱲ ᱠᱚᱣᱟᱜ ᱥᱤᱴ ᱨᱮ ᱫᱩᱲᱩᱵ ᱟᱠᱟᱱ ᱛᱟᱦᱮᱸ ᱠᱟᱱᱟ᱾ ᱚᱱᱟ ᱚᱠᱛᱮ ᱨᱮ ᱢᱤᱫᱴᱮᱱ ᱠᱩᱲᱤ ᱫᱚ ᱥᱮᱱ ᱠᱟᱛᱮ ᱚᱸᱰᱮ ᱠᱷᱚᱱ ᱵᱮᱨᱮᱫ ᱞᱟᱹᱜᱤᱫ ᱛᱮ ᱢᱮᱛᱟᱣᱟᱫᱮᱭᱟ᱾ ᱛᱚᱵᱮ ᱛᱤᱨᱮ ᱩᱱᱤ ᱫᱚ ᱵᱮᱨᱮᱫ ᱠᱟᱛᱮ ᱪᱟᱞᱟᱜ ᱮ ᱮᱦᱚᱵ ᱮᱱᱟ, ᱚᱱᱟ ᱚᱠᱛᱮ ᱨᱮ ᱠᱩᱲᱤ ᱫᱚ ᱩᱱᱤ ᱵᱤᱠᱞᱟᱝ ᱜᱮ ᱧᱮᱞ ᱠᱮᱫᱮ ᱤᱭᱟᱹᱛᱮ ᱩᱱᱤ ᱴᱷᱮᱱ ᱤᱠᱟᱹᱭ ᱮ ᱠᱚᱭ ᱠᱮᱫᱟ᱾ ᱱᱚᱣᱟ ᱟᱸᱡᱚᱢ ᱠᱟᱛᱮ ᱵᱤᱠᱞᱟᱝ ᱠᱚᱲᱟ ᱫᱚ ᱟᱹᱰᱤ ᱟᱸᱴᱮ ᱢᱚᱱ ᱫᱩᱠ ᱮᱱᱟ ᱟᱨ ᱫᱚᱥᱟᱨ ᱦᱤᱞᱳᱜ ᱩᱱᱤ ᱫᱚ ᱟᱡ ᱛᱮᱜᱮ ᱜᱩᱡᱩᱜ ᱞᱟᱹᱜᱤᱫ ᱛᱮ ᱟᱠᱚ ᱚᱲᱟᱜ ᱥᱩᱨ ᱨᱮ ᱛᱟᱦᱮᱸ ᱠᱟᱱ ᱨᱮᱞ ᱨᱮᱭᱟᱜ ᱯᱟᱹᱴᱨᱤ ᱨᱮ ᱜᱤᱛᱤᱡ ᱮᱱᱟ᱾ ᱨᱮᱞ ᱜᱟᱹᱰᱤ ᱫᱚ ᱦᱤᱡᱩᱜ ᱞᱟᱹᱜᱤᱫᱚᱜ ᱠᱟᱱ ᱛᱟᱦᱮᱱᱟ᱾ ᱛᱚᱵᱮ ᱚᱱᱟ ᱚᱠᱛᱮ ᱨᱮ ᱢᱩᱨᱦᱩᱫ ᱡᱚᱢ ᱠᱚᱠᱚᱭ ᱦᱚᱲ ᱫᱚ ᱫᱟᱹᱲ ᱤᱫᱤ ᱠᱟᱛᱮ ᱩᱱᱤ ᱠᱚᱲᱟᱭ ᱵᱟᱧᱪᱟᱣ ᱠᱮᱫᱮᱭᱟ᱾ ᱨᱮᱞ ᱨᱮᱭᱟᱜ ᱯᱟᱹᱴᱨᱤ ᱠᱷᱚᱱ ᱛᱷᱚᱲᱟ ᱥᱟᱺᱜᱤᱧ ᱤᱫᱤ ᱠᱟᱛᱮ ᱩᱱᱤᱭᱮ ᱢᱮᱛᱟᱭ ᱠᱟᱱᱟ, "ᱤᱧ ᱫᱚ ᱢᱤᱫᱴᱮᱱ ᱢᱩᱨᱦᱩᱫ ᱡᱚᱢ ᱦᱚᱲ ᱠᱟᱹᱱᱟᱹᱧ᱾ ᱤᱧᱮᱢ ᱧᱮᱞᱮᱧ ᱠᱟᱱᱟ? ᱤᱧ ᱪᱮᱫ ᱞᱮᱠᱟ ᱢᱤᱱᱟᱹᱧᱟ? ᱤᱧᱤᱧ ᱡᱤᱣᱮᱫ ᱜᱮᱭᱟ᱾ ᱛᱚᱵᱮ ᱟᱢᱟᱜ ᱱᱚᱣᱟ ᱵᱤᱠᱞᱟᱝ ᱫᱚ ᱪᱮᱫ ᱦᱚᱸ ᱵᱟᱝ ᱠᱟᱱ ᱛᱟᱢᱟ᱾" ᱱᱚᱣᱟ ᱢᱮᱱ ᱠᱟᱛᱮ ᱢᱩᱨᱦᱩᱫ ᱡᱚᱢ ᱠᱚᱠᱚᱭ ᱦᱚᱲ ᱫᱚ ᱩᱱᱤ ᱠᱚᱲᱟᱭᱮ ᱩᱥᱠᱩᱨ ᱠᱮᱫᱮᱭᱟ᱾ ᱟᱡ ᱛᱮᱜᱮ ᱜᱩᱡᱩᱜ ᱨᱮᱭᱟᱜ ᱦᱩᱫᱤᱥ ᱵᱟᱹᱜᱤ ᱠᱟᱛᱮ ᱩᱱᱤ ᱠᱚᱲᱟ ᱫᱚ ᱢᱚᱱ ᱨᱮ ᱱᱟᱣᱟ ᱜᱚᱴᱟ ᱥᱮᱞᱮᱫ ᱛᱮ ᱚᱱᱟ ᱧᱤᱫᱟᱹ ᱨᱮ ᱟᱹᱰᱤ ᱢᱚᱡᱽ ᱛᱮᱭ ᱡᱟᱹᱯᱤᱫ ᱠᱮᱫᱟ᱾ ᱩᱱᱤ ᱫᱚ ᱥᱮᱛᱟᱜ ᱨᱮᱭ ᱵᱮᱨᱮᱫ ᱮᱱᱟ᱾ ᱛᱚᱵᱮ ᱚᱱᱟ ᱨᱮᱞ ᱨᱮᱭᱟᱜ ᱯᱟᱹᱴᱨᱤ ᱨᱮᱫᱚ ᱢᱤᱫᱴᱮᱱ ᱦᱚᱲ ᱜᱚᱡ ᱟᱠᱟᱱᱮ ᱧᱮᱞ ᱠᱮᱫᱮᱭᱟ᱾ ᱵᱤᱠᱞᱟᱝ ᱠᱚᱲᱟ ᱨᱮᱱ ᱟᱡ ᱜᱚᱜᱚ ᱫᱚ ᱵᱚᱛᱚᱨ ᱥᱮᱞᱮᱫ ᱛᱮ ᱱᱚᱣᱟ ᱦᱩᱫᱤᱥ ᱠᱟᱛᱮ ᱮ ᱫᱟᱹᱲ ᱤᱫᱤ ᱠᱮᱫᱟ ᱡᱮ ᱜᱚᱡ ᱟᱠᱟᱱᱤᱡ ᱫᱚ ᱤᱧ ᱨᱮᱱ ᱠᱚᱲᱟ ᱛᱷᱚᱨᱮ ᱵᱟᱝ ᱠᱟᱱᱟ᱾ "ᱜᱚᱜᱚ, ᱤᱧ ᱫᱚ ᱱᱚᱰᱮ ᱢᱤᱱᱟᱹᱧᱟ᱾ ᱜᱚᱜᱚ, ᱜᱚᱜᱚ," ᱦᱚᱦᱚ ᱠᱟᱛᱮ ᱩᱱᱤ ᱨᱮᱱ ᱠᱚᱲᱟ ᱫᱚ ᱚᱸᱰᱮᱭ ᱥᱮᱴᱮᱨ ᱮᱱᱟ ᱟᱨᱮ ᱧᱮᱞ ᱠᱮᱫᱮᱭᱟ ᱡᱮ ᱢᱩᱨᱦᱩᱫ ᱡᱚᱢ ᱠᱚᱠᱚᱭ ᱦᱚᱲ ᱫᱚ ᱚᱸᱰᱮᱭ ᱜᱚᱡ ᱟᱠᱟᱱᱟ᱾ ᱫᱚᱥᱟᱨ ᱧᱤᱫᱟᱹ ᱩᱱᱤ ᱠᱚᱲᱟ ᱫᱚᱭ ᱡᱟᱹᱯᱤᱫ ᱟᱠᱟᱫ ᱛᱟᱦᱮᱸ ᱠᱟᱱᱟ ᱟᱨ ᱩᱱᱤ ᱠᱚᱠᱚᱭ ᱦᱚᱲ ᱫᱚ ᱱᱚᱣᱟ ᱦᱩᱫᱤᱥ ᱠᱟᱛᱮᱭ ᱜᱚᱡ ᱮᱱᱟ ᱡᱮ ᱥᱚᱢᱟᱡᱽ ᱨᱮ ᱱᱚᱝᱠᱟᱱ ᱦᱚᱲ ᱠᱚ ᱟᱠᱚ ᱛᱮᱜᱮ ᱜᱩᱡᱩᱜ ᱞᱟᱹᱜᱤᱫ ᱠᱚ ᱜᱚᱴᱟᱭᱮᱫ ᱠᱟᱱ ᱠᱷᱟᱱ ᱤᱧ ᱫᱚ ᱱᱚᱝᱠᱟᱱᱟᱜ ᱚᱯᱢᱟᱱ ᱥᱮ ᱵᱮᱢᱟᱱᱚᱛ ᱥᱟᱦᱟᱣ ᱠᱟᱛᱮ ᱪᱮᱫᱟᱜ ᱡᱤᱣᱮᱫ ᱤᱧ ᱛᱟᱦᱮᱱᱟ? ᱱᱚᱣᱟ ᱦᱩᱫᱤᱥ ᱠᱟᱛᱮ ᱩᱱᱤ ᱠᱚᱠᱚᱭ ᱦᱚᱲ ᱫᱚ ᱨᱤᱞ ᱯᱟᱹᱴᱨᱤ ᱨᱮ ᱫᱚᱱ ᱜᱚᱡ ᱮᱱᱟ᱾ ᱢᱩᱨᱦᱩᱫ ᱡᱚᱢ ᱠᱚᱠᱚᱭ ᱦᱚᱲ ᱜᱚᱡ ᱟᱠᱟᱱ ᱧᱮᱞ ᱠᱟᱛᱮ ᱵᱤᱠᱞᱟᱝ ᱠᱚᱲᱟ ᱫᱚ ᱟᱡ ᱜᱚᱜᱚᱭᱮ ᱢᱮᱛᱟᱫᱮᱭᱟ, "ᱱᱩᱭ ᱦᱚᱲ ᱜᱮ ᱤᱧ ᱫᱚ ᱡᱤᱣᱮᱫᱚᱜ ᱥᱮ ᱵᱟᱧᱪᱟᱜ ᱨᱮᱭᱟᱜ ᱦᱚᱨ ᱫᱚᱭ ᱩᱫᱩᱜ ᱟᱹᱫᱤᱧᱟ, ᱢᱮᱱᱠᱷᱟᱱ ᱤᱧ ᱫᱚ ᱩᱱᱤ ᱜᱩᱡᱩᱜ ᱨᱮᱭᱟᱜ ᱦᱚᱨᱤᱧ ᱩᱫᱩᱜ ᱟᱫᱮᱭᱟ᱾" ᱱᱚᱣᱟ ᱨᱚᱲ ᱠᱟᱛᱮ ᱩᱱᱤ ᱠᱚᱲᱟ ᱫᱚ ᱟᱹᱰᱤ ᱟᱸᱴ ᱛᱮᱭᱮ ᱨᱟᱜ ᱠᱮᱫᱟ᱾ ᱟᱵᱚᱣᱟᱜ ᱡᱤᱭᱚᱱ ᱨᱮ ᱥᱟᱹᱨᱤ ᱢᱚᱛᱞᱚᱵ ᱫᱚ ᱱᱚᱣᱟ ᱨᱮᱜᱮ ᱢᱮᱱᱟᱜᱼᱟ ᱡᱮ ᱟᱵᱚᱨᱮᱱ ᱜᱟᱛᱮ ᱠᱚ ᱟᱵᱚ ᱫᱚ ᱪᱮᱫ ᱞᱮᱠᱟᱱᱟᱜ ᱪᱮᱪᱮᱫ ᱟᱜ ᱵᱚᱱ ᱮᱢᱟ ᱠᱚ ᱠᱟᱱᱟ᱾ ᱛᱚᱵᱮ ᱫᱮᱞᱟ ᱦᱤᱡᱩᱜ ᱢᱟᱵᱚᱱ ᱟᱨ ᱟᱵᱚᱨᱮᱱ ᱜᱟᱛᱮ ᱠᱚ ᱢᱚᱡᱽ ᱥᱚᱞᱦᱟ ᱟᱨ ᱥᱟᱹᱨᱤᱭᱟᱜ ᱨᱮᱭᱟᱜ ᱦᱚᱨ ᱵᱚᱱ ᱩᱫᱩᱜ ᱟᱠᱚᱣᱟ᱾ ᱥᱚᱱᱚᱛ ᱥᱚᱥᱛᱚᱨ ᱵᱟᱭᱵᱮᱞ ᱨᱮ ᱚᱞ ᱟᱠᱟᱱᱟ, "ᱡᱟᱦᱟᱱᱟᱜ ᱠᱟᱛᱷᱟ ᱨᱮᱭᱟᱜ ᱜᱮ ᱟᱞᱚᱢ ᱵᱷᱟᱵᱽᱱᱟᱜᱼᱟ, ᱢᱮᱱᱠᱷᱟᱱ ᱡᱚᱛᱚ ᱠᱟᱛᱷᱟ ᱨᱮ ᱟᱢᱟᱜ ᱱᱮᱦᱚᱨ ᱠᱚᱭ ᱡᱚᱝ ᱟᱨ ᱥᱟᱨᱦᱟᱣ ᱥᱮᱞᱮᱫ ᱛᱮ ᱤᱥᱥᱚᱨ ᱥᱟᱢᱟᱝ ᱨᱮ ᱦᱤᱡᱩᱜ ᱢᱮ᱾ ᱤᱥᱥᱚᱨᱟᱜ ᱫᱩᱞᱟᱹᱲ, ᱚᱠᱟᱴᱟᱜ ᱫᱚ ᱦᱩᱫᱤᱥ ᱠᱷᱚᱱ ᱵᱟᱦᱨᱮ ᱜᱮᱭᱟ, ᱟᱢᱟᱜ ᱦᱚᱲᱢᱚ ᱟᱨ ᱟᱢᱟᱜ ᱦᱩᱫᱤᱥ ᱠᱚ ᱢᱟᱹᱥᱤ ᱡᱤᱥᱩ ᱨᱮ ᱥᱩᱞᱩᱠ ᱛᱮ ᱛᱟᱦᱮᱱ ᱛᱟᱢᱟ᱾"